ᱥᱟᱱᱟᱢ ᱠᱚ ᱡᱚᱦᱟᱨ ᱜᱮ᱾ ᱫᱮᱞᱟ ᱛᱮᱦᱮᱧ ᱫᱚ ᱢᱤᱫᱴᱮᱱ ᱠᱟᱹᱦᱱᱤ ᱥᱟᱯᱲᱟᱣ ᱠᱟᱛᱮ ᱦᱮᱡ ᱠᱟᱱᱟ᱾ ᱠᱟᱹᱦᱱᱤ ᱨᱮᱭᱟᱜ ᱧᱩᱛᱩᱢ ᱫᱚ ᱯᱟᱹᱨᱥᱤ ᱯᱚᱦᱟ ᱯᱚᱛᱚᱵ ᱠᱷᱚᱱ ᱵᱟᱨᱭᱟ ᱵᱷᱮᱰᱟ ᱨᱮᱱᱟᱜ ᱠᱟᱛᱷᱟ᱾ ᱫᱮᱞᱟ ᱛᱚᱵᱮ ᱠᱟᱹᱦᱱᱤ ᱵᱚᱱ ᱟᱸᱡᱚᱢ ᱞᱮᱜᱮ᱾ ᱵᱟᱨᱭᱟ ᱵᱷᱮᱰᱟ ᱠᱤᱱ ᱛᱟᱦᱮᱸ ᱞᱮᱱᱟ᱾ ᱩᱱᱠᱤᱱ ᱵᱷᱮᱰᱟ ᱫᱚ ᱡᱟᱦᱟᱸ ᱨᱮᱜᱮ ᱠᱤᱱ ᱧᱟᱯᱟᱢᱟ, ᱧᱮᱯᱮᱞ ᱛᱚᱨᱟ ᱜᱮ ᱟᱹᱰᱤ ᱠᱤᱱ ᱨᱚᱯᱚᱜᱼᱟ᱾ ᱤᱱᱠᱟᱹ ᱜᱮ ᱡᱟᱦᱟᱸ ᱜᱩᱯᱤ ᱴᱟᱺᱰᱤ ᱨᱮᱦᱚᱸ ᱧᱮᱯᱮᱞ ᱛᱚᱨᱟ ᱜᱮ ᱫᱤᱱᱟᱹᱢ ᱜᱮᱠᱤᱱ ᱨᱚᱯᱚᱜᱼᱟ᱾ ᱤᱱᱠᱟᱹ ᱜᱮ ᱢᱤᱫ ᱫᱤᱱ ᱫᱚ ᱢᱤᱫ ᱢᱩᱸᱰᱩ ᱛᱟᱦᱮᱸ ᱞᱮᱱᱟ᱾ ᱢᱩᱸᱰᱩ ᱦᱟᱱᱟ ᱥᱟᱨ ᱨᱮ ᱢᱤᱫ ᱵᱷᱮᱰᱟ, ᱢᱩᱸᱰᱩ ᱱᱤᱭᱟᱹ ᱥᱟᱨ ᱨᱮ ᱟᱨ ᱢᱤᱫᱴᱮᱱ ᱵᱷᱮᱰᱟ᱾ ᱟᱫᱚ ᱩᱱᱠᱤᱱ ᱵᱟᱱᱟᱨ ᱵᱷᱮᱰᱟ ᱟᱹᱛᱤᱧ ᱟᱹᱛᱤᱧ ᱠᱤᱱ ᱥᱮᱱ ᱮᱱᱟ ᱚᱱᱟ ᱢᱩᱸᱰᱩ ᱥᱩᱨ ᱨᱮ᱾ ᱮᱱᱠᱷᱟᱱ ᱜᱮ ᱩᱱᱠᱤᱱ ᱠᱤᱱ ᱧᱮᱯᱮᱞ ᱮᱱᱟ᱾ ᱧᱮᱯᱮᱞ ᱛᱚᱨᱟ ᱜᱮ ᱚᱱᱟ ᱢᱩᱸᱰᱩ ᱦᱟᱱᱟ ᱥᱟᱨ ᱱᱚᱣᱟ ᱥᱟᱨ ᱯᱟᱨᱚᱢᱚᱜ ᱞᱟᱹᱜᱤᱫ ᱢᱩᱸᱰᱩ ᱨᱮᱫᱚ ᱛᱟᱠᱛᱟ ᱛᱟᱦᱮᱸ ᱞᱮᱱᱟ᱾ ᱚᱱᱟ ᱛᱟᱠᱛᱟ ᱨᱮᱠᱤᱱ ᱧᱤᱨ ᱧᱟᱯᱟᱢ ᱟᱨ ᱫᱷᱟᱨᱟᱢ ᱢᱟᱨᱟᱣ ᱠᱟᱛᱮ ᱠᱤᱱ ᱨᱚᱯᱚᱜ ᱮᱱᱟ᱾ ᱮᱱᱠᱷᱟᱱ ᱜᱮ ᱵᱟᱱᱟᱨ ᱵᱷᱮᱰᱟ ᱚᱸᱰᱮ ᱠᱷᱚᱡ ᱠᱤᱱ ᱞᱮᱵᱮᱫ ᱦᱩᱸᱡᱩᱲ ᱮᱱᱟ ᱫᱟᱜ ᱨᱮ᱾ ᱢᱟ ᱛᱚᱵᱮ ᱟᱵᱚ ᱡᱚᱛᱚ ᱜᱟᱛᱮ ᱠᱚ, ᱟᱵᱚ ᱦᱚᱸ ᱵᱷᱮᱰᱟ ᱞᱮᱠᱟ ᱫᱚ ᱟᱞᱚ ᱵᱚᱱ ᱛᱟᱯᱟᱢ ᱢᱟ, ᱟᱨ ᱵᱟᱝᱠᱷᱟᱱ ᱟᱵᱚ ᱦᱚᱸᱵᱚᱱ ᱫᱟᱜ ᱨᱮᱵᱚᱱ ᱩᱱᱩᱢ ᱜᱚᱡᱚᱜᱼᱟ᱾ ᱟᱵᱚ ᱫᱚ ᱥᱚᱞᱦᱚ ᱛᱮᱵᱚᱱ ᱛᱟᱦᱮᱱ ᱢᱟ᱾ ᱮᱱᱠᱷᱟᱱ ᱥᱟᱱᱟᱢ ᱜᱟᱛᱮ ᱠᱚ ᱡᱚᱦᱟᱨ᱾ ᱢᱩᱪᱟᱹᱫ ᱵᱮᱲᱟ ᱨᱮ ᱡᱟᱦᱟᱸᱭ ᱠᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱛᱟᱵᱚᱱ ᱯᱮ᱾ ᱢᱩᱪᱟᱹᱫ ᱡᱚᱦᱟᱨ᱾